ᱥᱟᱱᱟᱢ ᱧᱮᱧᱮᱞᱤᱭᱟᱹ ᱯᱮᱲᱟ ᱦᱚᱲ, ᱱᱚᱣᱟ ᱪᱮᱱᱮᱞ ᱨᱮ ᱳᱭᱮᱞᱠᱟᱢ᱾ ᱛᱚ ᱟᱹᱰᱤ ᱟᱭᱢᱟ ᱫᱤᱱ ᱠᱮ ᱵᱟᱫ ᱵᱷᱤᱰᱤᱭᱳᱧ ᱵᱮᱱᱟᱣᱮᱫᱟ᱾ ᱛᱚ ᱛᱮᱦᱮᱧᱟᱜ ᱱᱤᱭᱟᱹ ᱵᱷᱤᱰᱤᱭᱳ ᱨᱮᱧ ᱥᱮᱬᱟ ᱟᱵᱚᱱ ᱛᱟᱵᱚᱱᱟ ᱡᱮ ᱤᱭᱩᱴᱩᱵᱽ ᱪᱮᱱᱮᱞ ᱡᱟᱦᱟᱸ ᱞᱟᱲᱟ ᱟᱠᱟᱫᱟ, ᱚᱱᱟ ᱪᱮᱱᱮᱞ ᱪᱮᱫ ᱞᱮᱠᱟ ᱠᱟᱛᱮ ᱱᱮᱢ ᱪᱮᱧᱡᱽ ᱜᱮᱭᱟ ᱠᱚ᱾ ᱛᱚ ᱱᱮᱢ ᱪᱮᱧᱡᱽ ᱞᱮᱠᱷᱟᱱ ᱪᱮᱫ ᱯᱨᱚᱵᱞᱮᱢ ᱦᱩᱭ ᱫᱟᱲᱮᱭᱟᱜᱼᱟ ᱥᱮ ᱵᱟᱝᱟ, ᱚᱱᱟ ᱦᱚᱸ ᱚᱱᱟ ᱵᱷᱤᱰᱤᱭᱳ ᱨᱮᱜᱮᱧ ᱞᱟᱹᱭ ᱟᱵᱚᱱᱟ ᱱᱟᱜ᱾ ᱛᱚ ᱪᱮᱫ ᱞᱮᱠᱟ ᱠᱟᱛᱮ ᱪᱮᱱᱮᱞ ᱱᱮᱢ ᱪᱮᱧᱡᱽ ᱜᱮᱭᱟ ᱠᱚ, ᱚᱱᱟᱜᱮ ᱛᱮᱦᱮᱧᱟᱜ ᱱᱤᱭᱟᱹ ᱵᱷᱤᱰᱤᱭᱳ ᱨᱮᱧ ᱥᱮᱬᱟ ᱟᱵᱚᱱᱟ᱾ ᱚᱱᱟ ᱥᱮᱬᱟ ᱞᱟᱹᱜᱤᱫ ᱛᱮ ᱟᱯᱮ ᱤᱭᱩᱴᱩᱵᱽ ᱞᱟᱲᱟᱭᱟᱯᱮ᱾ ᱤᱭᱩᱴᱩᱵᱽ ᱨᱮ ᱟᱯᱮ ᱡᱟᱦᱟᱸ ᱪᱮᱱᱮᱞ ᱨᱮᱱᱟᱜ ᱱᱮᱢ ᱪᱮᱧᱡᱽ ᱟᱯᱮ, ᱚᱱᱟ ᱪᱮᱱᱮᱞ ᱞᱚᱜᱤᱱ ᱟᱯᱮ᱾ ᱤᱧ ᱞᱚᱜᱤᱱ ᱠᱟᱫ ᱛᱤᱱᱩᱧ ᱤᱭᱩᱴᱩᱵᱽ ᱨᱮᱜᱮ᱾ ᱛᱚ ᱤᱭᱩᱴᱩᱵᱽ ᱨᱮ ᱟᱯᱮ ᱦᱚᱸ ᱞᱚᱜᱤᱱ ᱟᱯᱮ᱾ ᱞᱚᱜᱤᱱ ᱠᱟᱛᱮᱫ ᱞᱟᱛᱟᱨ ᱨᱮ ᱦᱤᱡᱩᱜ ᱟᱯᱮ, ᱮᱠᱵᱟᱨᱮ ᱞᱟᱛᱟᱨ ᱨᱮ ᱚᱱᱮ ᱚᱱᱟ ᱚᱯᱥᱮᱱ ᱨᱮ ᱤᱭᱩ ᱚᱯᱥᱮᱱ ᱚᱞ ᱛᱟᱦᱮᱱᱟ ᱞᱟᱛᱟᱨ ᱨᱮ᱾ ᱞᱟᱛᱟᱨ ᱨᱮ ᱦᱮᱡ ᱠᱟᱛᱮᱫ ᱱᱚᱰᱮ ᱚᱞ ᱟᱯᱮ, ᱱᱚᱰᱮ ᱴᱷᱮᱱ ᱠᱞᱤᱠ ᱟᱯᱮ᱾ ᱱᱚᱰᱮ ᱴᱷᱮᱱ ᱠᱞᱤᱠ ᱛᱟᱭᱱᱚᱢ ᱱᱚᱝᱠᱟ ᱞᱟᱲᱟᱜᱼᱟ, ᱱᱚᱝᱠᱟ ᱞᱟᱲᱟ ᱯᱚᱨ ᱚᱱᱮ ᱚᱸᱰᱮ ᱴᱷᱮᱱ ᱱᱚᱝᱠᱟ ᱞᱟᱲᱟᱜᱼᱟ᱾ ᱮᱵᱟᱨ ᱱᱚᱣᱟ ᱤᱧᱟᱹᱜ ᱪᱮᱱᱮᱞ ᱨᱮᱱᱟᱜ ᱱᱮᱢ ᱪᱮᱫ ᱤᱧ ᱫᱚᱦᱚ ᱞᱮᱫ ᱛᱟᱦᱮᱱᱟ, ᱥᱩᱱᱤᱞ ᱢᱩᱨᱢᱩ ᱜᱮ ᱛᱟᱦᱮᱸ ᱠᱟᱱ ᱛᱤᱧᱟᱹ, ᱵᱟᱴ ᱱᱚᱣᱟ ᱪᱮᱱᱮᱞ ᱨᱮᱱᱟᱜ ᱱᱮᱢ ᱤᱧ ᱪᱮᱧᱡᱟ᱾ ᱛᱚ ᱱᱚᱣᱟ ᱠᱷᱟᱹᱛᱤᱨ ᱛᱮ ᱟᱯᱮ ᱚᱠᱟᱨᱮ ᱠᱞᱤᱠ ᱟᱯᱮ, ᱚᱱᱟ ᱵᱷᱤᱭᱩ your channel ᱢᱮᱱᱟᱜᱼᱟ ᱥᱮ, ᱵᱷᱤᱭᱩ your channel ᱨᱮ ᱠᱞᱤᱠ ᱟᱯᱮ᱾ ᱚᱱᱮ ᱚᱸᱰᱮ ᱴᱷᱮᱱ ᱜᱟᱭᱤᱥ, ᱚᱱᱮ ᱚᱱᱟᱨᱮ ᱠᱞᱤᱠ ᱟᱯᱮ, ᱵᱷᱤᱭᱩ your channel. YouTube ᱠᱷᱚᱱᱟᱜ ᱜᱮ ᱟᱯᱮ ᱠᱷᱩᱫ ᱠᱚᱨᱟᱣ ᱫᱟᱲᱮᱭᱟᱜᱼᱟ ᱯᱮ᱾ ᱟᱯᱮ ᱠᱨᱳᱢ ᱨᱮ ᱪᱟᱞᱟᱣ ᱠᱟᱛᱮ ᱪᱮᱱᱮᱞ ᱱᱮᱢ ᱪᱮᱧᱡᱽ ᱨᱮᱱᱟᱜ ᱯᱨᱚᱭᱳᱡᱚᱱ ᱜᱮ ᱵᱟᱹᱱᱩᱜ ᱛᱟᱯᱮᱭᱟ᱾ ᱛᱚ ᱱᱚᱰᱮ ᱴᱤᱯᱟᱹ ᱠᱮᱫᱟ ᱯᱮ, ᱱᱚᱰᱮ ᱴᱤᱯᱟᱹ ᱛᱟᱭᱱᱚᱢ ᱟᱯᱮ ᱚᱱᱟ ᱯᱮᱱ ᱟᱭᱠᱚᱱ ᱨᱮ ᱴᱤᱯᱟᱹᱭᱟᱯᱮ᱾ ᱚᱱᱮ ᱚᱱᱟ ᱯᱮᱱ ᱟᱭᱠᱚᱱ ᱨᱮ ᱚᱠᱟᱨᱤᱧ ᱫᱮᱠᱷᱟᱣ ᱟᱯᱮ ᱠᱟᱱᱟ ᱜᱟᱭᱤᱥ, ᱚᱱᱟ ᱯᱮᱱ ᱟᱭᱠᱚᱱ ᱨᱮ ᱴᱤᱯᱟᱹᱭᱟᱯᱮ᱾ ᱯᱮᱱ ᱟᱭᱠᱚᱱ ᱨᱮ ᱴᱤᱯᱟᱹ ᱛᱟᱭᱱᱚᱢ ᱟᱯᱮ ᱚᱠᱟᱨᱮ ᱴᱤᱯᱟᱹᱭᱟᱯᱮ, ᱪᱮᱱᱮᱞ ᱱᱮᱢ ᱡᱮᱦᱮᱛᱩ ᱪᱮᱧᱡᱽ ᱟᱯᱮ, ᱥᱮ ᱪᱮᱱᱮᱞ ᱱᱮᱢ ᱟᱯᱮ ᱪᱮᱧᱡᱽ ᱞᱟᱹᱜᱤᱫ ᱯᱮ, ᱚᱱᱟ ᱱᱮᱢ ᱦᱮᱱᱟᱜ ᱥᱮ, ᱚᱱᱟ ᱱᱮᱢ ᱪᱮᱫ ᱦᱮᱱᱟᱜ, ᱪᱮᱱᱮᱞ ᱱᱮᱢ ᱥᱩᱱᱤᱞ ᱢᱩᱨᱢᱩ ᱜᱮ ᱢᱮᱱᱟᱜ ᱛᱤᱧᱟᱹ᱾ ᱛᱚ ᱥᱩᱱᱤᱞ ᱢᱩᱨᱢᱩ ᱪᱮᱱᱮᱞ ᱴᱟᱜ ᱤᱧ ᱪᱮᱧᱡᱟ᱾ ᱛᱚ ᱟᱫᱚ ᱚᱱᱮ ᱚᱱᱟ ᱚᱯᱥᱮᱱ ᱨᱮ ᱠᱞᱤᱠ ᱟᱯᱮ, ᱯᱮᱱ ᱟᱭᱠᱚᱱ ᱨᱮ᱾ ᱛᱚ ᱚᱱᱟ ᱯᱮᱱ ᱟᱭᱠᱚᱱ ᱨᱮ ᱠᱞᱤᱠ ᱟᱯᱮ᱾ ᱛᱚ ᱧᱮᱞ ᱯᱮ ᱵᱚᱭᱦᱟ, ᱢᱤᱫᱴᱤᱝ ᱱᱚᱰᱮ ᱚᱞ ᱢᱮᱱᱟᱜᱼᱟ, visible to anyone on YouTube᱾ ᱤᱧᱟᱹᱜ ᱧᱩᱛᱩᱢ ᱥᱟᱵ ᱢᱮ, ᱪᱮᱱᱮᱞ ᱥᱩᱱᱤᱞ ᱢᱩᱨᱢᱩ ᱧᱩᱛᱩᱢ ᱛᱮᱜᱮ ᱵᱟᱲᱟᱭ ᱠᱟᱜ ᱛᱟᱦᱮᱸᱫ ᱠᱚ, ᱵᱟᱴ ᱱᱤᱛᱚᱜ ᱪᱮᱱᱮᱞ ᱱᱮᱢᱤᱧ ᱪᱮᱧᱡᱽ ᱮᱫ ᱛᱤᱧᱟᱹ᱾ ᱟᱫᱚ ᱵᱟᱠᱚ ᱵᱩᱡᱽ ᱫᱟᱲᱮᱭᱟᱜ ᱠᱚ ᱪᱮᱫ ᱪᱮᱱᱮᱞ ᱱᱮᱢᱤᱧ ᱫᱚᱦᱚᱭ ᱞᱟᱹᱜᱤᱫ᱾ ᱟᱨ ᱱᱚᱰᱮ ᱚᱞ ᱦᱮᱱᱟᱜᱼᱟ ᱟᱨᱚ ᱪᱮᱧᱡᱽ ᱫᱟᱲᱮᱭᱟᱜ, ᱚᱸᱰᱮ ᱦᱮᱱᱟᱜᱼᱟ, "Change to your name will be reflected only on YouTube. You can change your name to twice in 14 day." ᱢᱟᱱᱮ ᱟᱨᱚ ᱟᱢᱟᱜ ᱪᱮᱱᱮᱞ ᱨᱮᱱᱟᱜ ᱱᱮᱢ 14 ᱫᱤᱱ ᱠᱮ ᱵᱟᱫ ᱦᱚᱸᱢ ᱪᱮᱧᱡᱽ ᱫᱟᱲᱮᱭᱟᱜᱼᱟ, ᱚᱱᱟ ᱢᱟᱲᱟᱝ ᱨᱮᱫᱚ ᱵᱟᱝ ᱫᱟᱲᱮᱭᱟᱜ ᱟᱢ ᱜᱟᱭᱤᱥ᱾ ᱢᱟᱲᱟᱝ ᱫᱚ ᱦᱩᱭᱩᱜ ᱠᱟᱱᱟ ᱪᱮᱫ, ᱢᱟᱱᱮ 14 ᱫᱤᱱ ᱵᱷᱤᱛᱨᱤ ᱨᱮᱜᱮ ᱯᱮ ᱫᱷᱟᱣ ᱠᱟᱛᱮᱢ ᱪᱮᱧᱡᱽ ᱫᱟᱲᱮᱭᱟᱜ ᱠᱟᱱᱟ᱾ ᱱᱮᱛᱟᱨ ᱫᱚ ᱜᱟᱭᱤᱥ ᱚᱱᱠᱟ ᱵᱟᱝ ᱜᱟᱱᱚᱜᱼᱟ᱾ ᱛᱚ ᱱᱮᱛᱟᱨ ᱫᱚ ᱱᱚᱝᱠᱟ ᱟᱠᱟᱱᱟ ᱡᱮ ᱪᱮᱱᱮᱞ ᱱᱮᱢ ᱪᱮᱧᱡᱽ ᱞᱟᱹᱜᱤᱫ ᱛᱮ ᱟᱨᱚ 14 ᱫᱤᱱ ᱳᱭᱮᱴ ᱦᱩᱭᱩᱜ ᱛᱟᱢᱟ᱾ ᱛᱚ ᱪᱮᱱᱮᱞ ᱱᱮᱢ ᱪᱮᱧᱡᱽ ᱞᱟᱹᱜᱤᱫ ᱛᱮ ᱟᱯᱮ ᱚᱠᱟᱨᱮ ᱠᱞᱤᱠ ᱟᱯᱮ, ᱚᱱᱮ ᱚᱸᱰᱮ ᱴᱷᱮᱱ ᱜᱮ ᱠᱞᱤᱠ ᱟᱯᱮ, ᱱᱚᱣᱟ ᱪᱮᱛᱟᱱ ᱨᱮ᱾ ᱚᱱᱟ ᱪᱮᱛᱟᱱ ᱨᱮ ᱠᱞᱤᱠ ᱟᱹᱧ, ᱠᱞᱤᱠ ᱛᱟᱭᱱᱚᱢ ᱤᱧ ᱱᱚᱝᱠᱟ ᱜᱮᱫ ᱠᱟᱜ ᱠᱟᱹᱱᱟᱹᱧ, ᱠᱟᱴᱟ ᱠᱟᱜ ᱠᱟᱹᱱᱟᱹᱧ᱾ ᱮᱵᱟᱨ ᱤᱧᱟᱹᱜ ᱪᱮᱱᱮᱞ ᱱᱮᱢ ᱤᱧ ᱪᱮᱫ ᱤᱧ ᱫᱚᱦᱚᱭᱟ? ᱛᱚ ᱧᱮᱞ ᱯᱮ, ᱪᱮᱱᱮᱞ ᱱᱮᱢ ᱪᱮᱧᱡᱽ ᱞᱮᱠᱷᱟᱱᱮ ᱠᱳᱭ ᱫᱤᱠᱠᱚᱛ ᱵᱟᱹᱪᱩᱜ᱾ ᱤᱭᱩᱴᱩᱵᱽ ᱨᱮᱱᱟᱜ ᱨᱩᱞᱥ ᱡᱟᱦᱟᱸ ᱜᱮ ᱢᱮᱱᱟᱜᱼᱟ, ᱟᱢ ᱪᱮᱱᱮᱞ ᱱᱮᱢ ᱪᱮᱧᱡᱽ ᱨᱮᱦᱚᱸ ᱪᱮᱫ ᱦᱚᱸ ᱯᱨᱚᱵᱞᱮᱢ ᱵᱟᱝ ᱦᱩᱭᱩᱜ ᱛᱟᱢᱟ ᱟᱢᱟᱜ ᱪᱮᱱᱮᱞ ᱨᱮ᱾ ᱮᱵᱟᱨ ᱟᱢᱟᱜ ᱡᱟᱦᱟᱸ ᱪᱮᱱᱮᱞ ᱧᱩᱛᱩᱢ ᱛᱮ ᱪᱮᱱᱮᱞ ᱟᱢᱨᱮᱱ ᱚᱰᱤᱭᱮᱱᱥ ᱠᱚ, ᱟᱢᱨᱮᱱ ᱵᱷᱤᱭᱩᱣᱟᱨᱥ ᱠᱚ ᱵᱟᱰᱟᱭ ᱠᱟᱜ ᱛᱟᱦᱮᱸᱫ ᱠᱚ, ᱱᱩᱠᱩ ᱞᱟᱹᱭᱟ ᱠᱚ, "ᱤᱥ, ᱱᱚᱣᱟ ᱪᱮᱱᱮᱞ ᱫᱚ ᱚᱠᱚᱭᱟᱜ ᱠᱟᱱᱟ?" ᱚᱱᱠᱟ ᱢᱤᱫᱴᱮᱱ ᱫᱤᱠᱠᱚᱛ ᱯᱟᱲᱟᱜᱼᱟ᱾ ᱡᱟᱦᱟᱸᱭ ᱥᱟᱵ ᱢᱮ ᱯᱩᱭᱞᱩ ᱠᱷᱚᱱᱟᱜ ᱥᱟᱵᱥᱠᱨᱟᱭᱵᱟᱨ ᱛᱟᱦᱮᱸ ᱠᱟᱱᱟᱭ, ᱩᱱᱤ ᱫᱚ ᱚᱱᱟ ᱧᱩᱛᱩᱢ ᱛᱮᱜᱮ ᱪᱮᱱᱮᱞ ᱵᱟᱰᱟᱭ ᱠᱟᱜᱼᱟᱭ᱾ ᱤᱧᱟᱹᱜ ᱱᱚᱣᱟ ᱪᱮᱱᱮᱞ ᱜᱮ ᱯᱨᱚᱛᱷᱚᱢ ᱯᱩᱭᱞᱩ ᱪᱮᱫ ᱛᱟᱦᱮᱸ ᱠᱟᱱ ᱛᱤᱧᱟᱹ? ᱚᱞ ᱥᱟᱱᱛᱟᱞᱤ ᱴᱤᱯᱥ ᱛᱟᱦᱮᱸ ᱠᱟᱱ ᱛᱤᱧᱟᱹ᱾ ᱱᱚᱣᱟ, ᱚᱱᱟ ᱧᱩᱛᱩᱢᱤᱧ ᱪᱮᱧᱡᱽ ᱠᱮᱫ ᱛᱮ ᱥᱩᱱᱤᱞ ᱢᱩᱨᱢᱩ ᱠᱤᱫᱟᱹᱧ᱾ ᱥᱩᱱᱤᱞ ᱢᱩᱨᱢᱩ ᱠᱷᱚᱱᱟᱜ ᱦᱚᱸ ᱱᱤᱛᱚᱜ ᱤᱧ ᱪᱮᱧᱡᱽ ᱮᱜᱼᱟ, ᱪᱮᱧᱡᱽ ᱠᱟᱛᱮ ᱢᱤᱫᱴᱮᱱ ᱮᱴᱟᱜ ᱧᱩᱛᱩᱢᱤᱧ ᱫᱚᱦᱚᱭ ᱞᱟᱹᱜᱤᱫ᱾ ᱛᱚ ᱫᱚᱦᱚᱭ ᱫᱟᱹᱧ, ᱡᱟᱥᱴ ᱧᱮᱞ ᱯᱮ, ᱥᱟᱱᱛᱟᱞᱤ ᱴᱮᱠᱱᱤᱠᱮᱞ ᱣᱟᱨᱞᱰ ᱤᱧ ᱫᱚᱦᱚᱭᱟ᱾ ᱛᱚ ᱚᱱᱟ ᱧᱩᱛᱩᱢᱴᱟᱜ ᱤᱧ ᱡᱮᱦᱮᱛᱩ ᱵᱟᱪᱷᱟᱣ ᱩᱰᱩᱠ ᱠᱟᱹᱫᱟᱹᱧ, ᱥᱟᱱᱛᱟᱞᱤ ᱴᱮᱠᱱᱤᱠᱮᱞ ᱣᱟᱨᱞᱰ, ᱚᱱᱮ ᱚᱱᱟ ᱪᱮᱱᱮᱞ ᱨᱮᱱᱟᱜ ᱧᱩᱛᱩᱢᱤᱧ ᱫᱚᱦᱚᱭ ᱛᱤᱧᱟᱹ᱾ ᱛᱚ ᱪᱮᱠᱟ ᱠᱟᱛᱮ ᱪᱮᱧᱡᱽ ᱟᱵᱚ? ᱚᱱᱠᱟ ᱚᱞ ᱠᱤᱫᱟᱹᱧ, ᱚᱞ ᱛᱟᱭᱱᱚᱢ ᱟᱫᱚ ᱚᱱᱮ ᱚᱸᱰᱮ ᱴᱷᱮᱱ ᱥᱮᱵᱷ ᱜᱚᱫ ᱠᱟᱜ ᱯᱮ᱾ ᱫᱮᱠᱷᱤ ᱪᱮᱱᱮᱞ ᱧᱩᱛᱩᱢ ᱦᱟᱛᱟᱭᱟ ᱥᱮ ᱵᱟᱝ᱾ ᱪᱮᱱᱮᱞ ᱚᱞᱨᱮᱰᱤ ᱪᱮᱧᱡᱚᱜᱼᱟ ᱱᱟᱜ᱾ ᱛᱚ ᱡᱟᱥᱴ ᱳᱭᱮᱴ ᱟᱯᱮ, ᱱᱮᱴᱣᱟᱨᱠ ᱡᱩᱫᱤ ᱵᱷᱟᱜᱤ ᱪᱟᱞᱟᱜ ᱠᱷᱟᱱᱮ ᱦᱩᱭᱱᱟ, ᱚᱞᱨᱮᱰᱤ ᱪᱮᱧᱡᱽ ᱮᱱ ᱛᱤᱧᱟᱹ᱾ ᱤᱧᱟᱹᱜ ᱧᱩᱛᱩᱢ ᱪᱮᱫ ᱛᱟᱦᱮᱸ ᱠᱟᱱ ᱛᱤᱧᱟᱹ? ᱥᱟᱱᱛᱟᱞᱤ ᱥᱩᱱᱤᱞ ᱢᱩᱨᱢᱩ ᱧᱩᱛᱩᱢ ᱛᱟᱦᱮᱸ ᱠᱟᱱ ᱛᱤᱧᱟᱹ᱾ ᱱᱤᱛᱚᱜ ᱪᱮᱫ ᱧᱩᱛᱩᱢ ᱪᱮᱧᱡᱽ ᱮᱱ ᱛᱤᱧᱟᱹ? ᱥᱟᱱᱛᱟᱞᱤ ᱴᱮᱠᱱᱤᱠᱮᱞ ᱣᱟᱨᱞᱰ᱾ ᱛᱚ ᱚᱱᱟ ᱧᱩᱛᱩᱢᱴᱟᱜ ᱤᱧᱤᱧ ᱪᱮᱧᱡᱽ ᱠᱮᱫ ᱛᱤᱧᱟᱹ ᱱᱤᱛᱚᱜ ᱜᱮ᱾ ᱮᱭᱵᱟᱨᱮ ᱱᱚᱰᱮ ᱱᱚᱣᱟ ᱧᱩᱛᱩᱢᱤᱧ ᱪᱮᱧᱡᱽ ᱠᱮᱫᱟ᱾ ᱮᱵᱟᱨᱮ ᱪᱮᱱᱮᱞ ᱨᱮᱱᱟᱜ ᱦᱮᱱᱰᱮᱞ ᱦᱚᱸ ᱢᱮᱱᱟᱜ ᱛᱤᱧᱟᱹ ᱡᱮᱦᱮᱛᱩ ᱱᱚᱣᱟ ᱥᱩᱱᱤᱞ ᱢᱩᱨᱢᱩ ᱵᱷᱤᱰᱤᱭᱳ, ᱛᱚ ᱱᱚᱣᱟ ᱦᱚᱸ ᱪᱮᱱᱮᱞ ᱦᱮᱱᱰᱮᱞ ᱦᱚᱸᱧ ᱪᱮᱧᱡᱟ᱾ ᱪᱮᱱᱮᱞ ᱦᱮᱱᱰᱮᱞ ᱪᱮᱧᱡᱽ ᱞᱟᱹᱜᱤᱫ ᱛᱮ ᱱᱚᱣᱟ ᱚᱯᱥᱮᱱ ᱨᱮ ᱠᱞᱤᱠ ᱟᱯᱮ᱾ ᱛᱚ ᱱᱚᱣᱟ ᱚᱯᱥᱮᱱ ᱨᱮ ᱠᱞᱤᱠ ᱛᱟᱭᱱᱚᱢ ᱪᱮᱧᱡᱚᱜᱼᱟ ᱥᱮ ᱵᱟᱝᱟ ᱧᱮᱞ ᱞᱟᱹᱜᱤᱫ ᱡᱟᱥᱴ ᱚᱠᱟ ᱧᱩᱛᱩᱢᱤᱧ ᱚᱞ ᱠᱮᱫᱟ, ᱥᱟᱱᱛᱟᱞᱤ TCH ᱱᱤᱠᱮᱞ WRLD, Santali technical world ᱦᱟᱛᱟᱣᱟᱭ ᱜᱟᱭᱤᱥ, ᱥᱟᱱᱛᱟᱞᱤ ᱴᱮᱠᱱᱤᱠᱮᱞ ᱣᱟᱨᱞᱰ᱾ ᱛᱚ ᱚᱱᱟ ᱧᱩᱛᱩᱢ ᱧᱮᱞ ᱢᱮ, ᱥᱟᱱᱛᱟᱞᱤ TCH ᱱᱤᱠᱮᱞ ᱣᱟᱨᱞᱰ WRLD᱾ ᱧᱮᱞ ᱯᱮ ᱜᱟᱭᱤᱥ, ᱤᱧᱟᱹᱜ ᱧᱩᱛᱩᱢ, ᱪᱮᱱᱮᱞ ᱧᱩᱛᱩᱢ ᱦᱚᱸᱧ ᱪᱮᱧᱡᱽ ᱠᱮᱫ ᱛᱤᱧᱟᱹ, ᱟᱨ ᱦᱮᱱᱰᱮᱞ, ᱪᱮᱱᱮᱞ ᱦᱮᱱᱰᱮᱞ ᱦᱚᱸ ᱪᱮᱠᱟ ᱠᱟᱛᱮ ᱪᱮᱧᱡᱽ ᱟᱠᱚ, ᱚᱱᱟ ᱦᱚᱸ ᱱᱤᱭᱟᱹ ᱵᱷᱤᱰᱤᱭᱳ ᱨᱤᱧ ᱫᱮᱠᱷᱟᱣ ᱯᱮᱭᱟ᱾ ᱪᱮᱱᱮᱞ ᱦᱮᱱᱰᱮᱞ ᱪᱮᱧᱡᱽ ᱞᱟᱹᱜᱤᱫ ᱛᱮ ᱚᱠᱟ ᱯᱨᱚᱥᱮᱥ ᱠᱚ ᱢᱮᱱᱟᱜᱼᱟ, ᱪᱮᱠᱟ ᱯᱨᱚᱥᱮᱥ ᱛᱮ ᱦᱟᱛᱟᱣ ᱠᱮᱫᱟᱭ᱾ ᱧᱮᱞ ᱢᱮ, ᱥᱟᱱᱛᱟᱞᱤ ᱴᱮᱠᱱᱤᱠᱮᱞ ᱣᱟᱨᱞᱰ ᱧᱩᱛᱩᱢ ᱛᱮ ᱚᱠᱚᱭ ᱦᱚᱸ ᱮᱠᱷᱚᱱᱳ ᱯᱚᱨᱡᱚᱱᱛᱚ ᱤᱭᱩᱴᱩᱵᱽ ᱨᱮ ᱚᱱᱟ ᱪᱮᱱᱮᱞ ᱴᱟᱜ ᱵᱟᱠᱚ ᱦᱟᱛᱟᱣ ᱠᱟᱫᱟ, ᱠᱳᱱᱳ ᱦᱮᱱᱰᱮᱞ᱾ ᱛᱚ ᱚᱱᱟ ᱵᱟᱠᱚ ᱦᱟᱛᱟᱣ ᱠᱟᱫᱟ, ᱚᱱᱟ ᱠᱷᱟᱹᱛᱤᱨ ᱛᱮ ᱱᱚᱣᱟ ᱦᱚᱸ ᱦᱩᱭᱮᱱ ᱛᱤᱧᱟᱹ ᱚᱞᱨᱮᱰᱤ᱾ ᱱᱚᱰᱮ ᱥᱮᱵᱷ ᱨᱤᱧ ᱴᱤᱯᱟᱹᱭᱟ᱾ ᱧᱮᱞ ᱢᱮ, ᱥᱮᱵᱷ ᱨᱤᱧ ᱴᱤᱯᱟᱹᱭᱮᱫᱟ, ᱚᱞᱨᱮᱰᱤ ᱥᱮᱵᱷᱚᱜ ᱛᱤᱧᱟᱹ᱾ ᱧᱮᱞ ᱢᱮ, handle and channel URL change. Channel URL ᱫᱚ ᱚᱠᱟᱴᱟᱜ ᱞᱟᱹᱭᱟ ᱠᱚ? ᱚᱱᱮ URL ᱫᱚ ᱚᱱᱮ ᱚᱱᱟᱴᱟᱜ, ᱡᱟᱦᱟᱸᱭ ᱱᱚᱰᱮ ᱴᱷᱮᱱ ᱠᱚᱯᱤ ᱠᱟᱛᱮ ᱡᱟᱦᱟᱸᱭ ᱠᱚ ᱞᱤᱝᱠ ᱠᱚ ᱥᱮᱭᱟᱨ ᱟᱠᱚ ᱠᱮᱫᱟ ᱠᱚ, ᱚᱱᱮ ᱚᱱᱟᱴᱟᱜ ᱜᱮ ᱞᱟᱹᱭᱟᱠᱚ ᱪᱮᱱᱮᱞ URL᱾ ᱛᱚ ᱵᱩᱡᱷᱟᱹᱣ ᱫᱟᱲᱮᱭᱟᱫᱟ ᱯᱮ? ᱛᱚ ᱤᱧᱟᱹᱜ ᱧᱩᱛᱩᱢ ᱴᱟᱜ ᱯᱩᱨᱟᱹ ᱪᱮᱧᱡᱽ ᱮᱱ ᱛᱤᱧᱟ, ᱧᱮᱞ ᱯᱮ, ᱡᱟᱥᱴ ᱪᱮᱱᱮᱞ ᱴᱟᱜ ᱥᱟᱱᱛᱟᱞᱤ ᱴᱮᱠᱱᱤᱠᱮᱞ ᱣᱟᱨᱞᱰ, ᱥᱟᱱᱛᱟᱞᱤ ᱴᱮᱠᱱᱤᱠᱮᱞ ᱣᱟᱨᱞᱰ᱾ ᱛᱚ ᱪᱮᱱᱮᱞ ᱦᱮᱱᱰᱮᱞ ᱦᱚᱸ ᱧᱮᱞ ᱯᱮ ᱜᱟᱭᱤᱥ, ᱟᱯᱮ ᱡᱟᱥᱴ ᱵᱷᱤᱭᱩ ᱢᱳᱨ ᱨᱮᱧ ᱴᱤᱯᱟᱹᱣ ᱟᱯᱮ ᱠᱟᱱᱟ, ᱡᱟᱥᱴ ᱵᱷᱤᱭᱩ ᱢᱳᱨ ᱨᱮ ᱴᱤᱯᱟᱹᱣ ᱞᱮᱠᱷᱟᱱ ᱜᱮ ᱟᱯᱮ ᱱᱚᱰᱮ ᱵᱩᱡᱽ ᱫᱟᱲᱮᱭᱟᱜᱼᱟ ᱯᱮ, ᱧᱮᱞ ᱯᱮ ᱞᱟᱛᱟᱨ ᱨᱮ ᱪᱮᱫ ᱦᱮᱱᱟᱜᱼᱟ, ᱚᱱᱮ ᱤᱭᱩᱴᱩᱵᱽ ᱪᱮᱱᱮᱞ ᱥᱟᱱᱛᱟᱲᱤ ᱴᱮᱠᱱᱤᱠᱮᱞ ᱣᱟᱨᱞᱰ, ᱧᱮᱞ ᱢᱮ ᱟᱯᱮ ᱪᱮᱱᱮᱞ URL ᱦᱚᱸ ᱪᱮᱧᱡᱽ ᱩᱛᱟᱹᱨ ᱟᱠᱟᱱᱟ᱾ ᱛᱚ ᱟᱯᱮ ᱪᱮᱠᱟ ᱠᱟᱛᱮ ᱪᱮᱧᱡᱽ ᱟᱯᱮ ᱛᱟᱦᱮᱱᱟ, ᱱᱤᱭᱟᱹ ᱵᱷᱤᱰᱤᱭᱳ ᱨᱮᱧ ᱫᱮᱠᱷᱟᱣ ᱯᱮᱭᱟ ᱥᱴᱮᱯ ᱵᱟᱭ ᱥᱴᱮᱯ᱾ ᱟᱥᱟᱭ ᱫᱟᱹᱧ ᱟᱯᱮ ᱵᱩᱡᱷᱟᱹᱣ ᱫᱟᱲᱮᱭᱟᱜᱼᱟ ᱯᱮ᱾ ᱡᱟᱦᱟᱸᱭ ᱱᱚᱣᱟ ᱵᱷᱤᱰᱤᱭᱳ ᱯᱩᱭᱞᱩ ᱠᱷᱚᱱ ᱢᱩᱪᱟᱹᱫ ᱫᱷᱟᱹᱵᱤᱡ ᱧᱮᱞ ᱟᱠᱟᱫᱟ ᱯᱮ, ᱟᱨ ᱡᱟᱦᱟᱸᱭ ᱠᱚ ᱵᱟᱯᱮ ᱧᱮᱞ ᱟᱠᱟᱫᱟ ᱯᱮ, ᱡᱩᱫᱤ ᱯᱨᱚᱵᱞᱮᱢᱚᱜ ᱠᱟᱱᱟ ᱯᱮ, ᱪᱮᱱᱮᱞ ᱱᱮᱢ ᱪᱮᱠᱟ ᱠᱟᱛᱮ ᱪᱮᱧᱡᱽ ᱟᱯᱮ, ᱪᱮᱱᱮᱞ ᱦᱮᱱᱰᱮᱞ ᱪᱮᱠᱟ ᱠᱟᱛᱮ ᱪᱮᱧᱡᱽ ᱟᱯᱮ, ᱚᱱᱟ ᱦᱚᱸ ᱡᱩᱫᱤ ᱯᱨᱚᱵᱞᱮᱢᱚᱜ ᱠᱟᱱᱟ ᱯᱮ, ᱟᱯᱮ ᱚᱱᱟ ᱵᱷᱤᱰᱤᱭᱳ ᱨᱮ ᱠᱚᱢᱮᱱᱴ ᱠᱟᱛᱮ ᱡᱟᱱᱟᱣ ᱯᱮ ᱪᱮᱠᱟ ᱠᱟᱛᱮ ᱪᱮᱱᱮᱞ ᱦᱮᱱᱰᱮᱞ ᱦᱚᱸ ᱪᱮᱧᱡᱽ ᱟᱠᱚ, ᱚᱱᱟ ᱵᱟᱨᱮᱛᱮ ᱟᱯᱮ ᱟᱯᱰᱮᱴ ᱤᱧ ᱮᱢᱟ ᱯᱮᱭᱟ᱾ ᱟᱨ ᱤᱧ ᱟᱥᱟᱭᱮᱫᱟ ᱱᱚᱣᱟ ᱵᱷᱤᱰᱤᱭᱳ ᱨᱮ ᱡᱟᱦᱟᱸ ᱟᱯᱰᱮᱴ ᱠᱚᱧ ᱥᱮ ᱡᱟᱦᱟᱸ ᱯᱨᱚᱥᱮᱥ ᱠᱚᱧ ᱫᱮᱠᱷᱟᱣ ᱯᱮ ᱫᱚ, ᱱᱚᱣᱟ ᱯᱨᱚᱥᱮᱥ ᱡᱟᱦᱟᱸᱭ ᱠᱚ ᱯᱷᱳᱞᱳᱭ ᱫᱟᱯᱮ, ᱟᱥᱟᱭᱮᱫᱟᱹᱧ ᱟᱯᱮ ᱠᱳᱭ ᱫᱤᱠᱠᱚᱛ ᱵᱟᱝ ᱦᱩᱭᱩᱜᱼᱟ᱾ ᱥᱴᱮᱯ ᱵᱟᱭ ᱥᱴᱮᱯ ᱡᱟᱦᱟᱸ ᱯᱨᱚᱥᱮᱥ ᱤᱧ ᱫᱮᱠᱷᱟᱣ ᱠᱟᱫᱟ, ᱚᱱᱟᱜᱮ ᱡᱩᱫᱤ ᱯᱩᱭᱞᱩ ᱛᱮ ᱧᱮᱞᱮᱫᱼᱟ ᱯᱮ, ᱵᱟᱯᱮ ᱵᱩᱡᱽ ᱫᱟᱲᱮᱭᱟᱜ ᱠᱟᱱᱟ ᱯᱮ, ᱟᱨᱚ ᱱᱮᱠᱥᱴ ᱴᱟᱭᱤᱢ ᱨᱮ ᱧᱮᱞ ᱯᱮ, ᱟᱥᱟᱭᱮᱫᱟᱹᱧ ᱯᱮ ᱵᱩᱡᱽ ᱫᱟᱲᱮᱭᱟᱜᱼᱟ ᱯᱮ, ᱮᱱᱤ ᱰᱟᱣᱩᱴ ᱟᱯᱮᱭᱟᱜ ᱠᱞᱤᱭᱟᱨᱚᱜ ᱛᱟᱯᱮᱭᱟ᱾